ᱪᱚᱞᱚ ᱞᱟᱹᱭ ᱛᱟᱯᱮ᱾ ᱚ, ᱚᱛ, ᱚᱜ, ᱚᱝ, ᱚᱞ, ᱚᱠ, ᱚᱪ, ᱚᱢ, ᱚᱣ, ᱚᱥ, ᱚᱦ, ᱚᱧ, ᱚᱨ, ᱚᱪ, ᱚᱫ, ᱚᱬ, ᱚᱭ, ᱚᱯ, ᱚᱰ, ᱚᱱ, ᱚᱲ, ᱚᱴ, ᱚᱯ, ᱚᱣ, ᱚᱦ᱾ ᱱᱚᱝᱠᱟ, ᱦᱮᱸ, ᱨᱟᱦᱟ ᱟᱲᱟᱝ ᱚ ᱛᱮ ᱟᱹᱭᱩᱨ ᱠᱟᱛᱮᱫ ᱠᱮᱪᱮᱫ ᱟᱲᱟᱝ ᱱᱚᱝᱠᱟ ᱠᱚ ᱟᱲᱟᱝᱚᱜᱼᱟ ᱟᱨ ᱚᱱᱟ ᱟᱲᱟᱝ ᱛᱮᱜᱮ ᱟᱹᱲᱟᱹ ᱠᱚᱵᱚᱱ ᱵᱮᱱᱟᱣ ᱠᱚᱣᱟ, ᱦᱮᱸ᱾ ᱟᱡ ᱛᱮᱜᱮ ᱵᱮᱱᱟᱣ ᱤᱫᱤᱜ ᱠᱟᱱᱟ, ᱱᱚᱰᱮ ᱧᱮᱞ ᱛᱟᱵᱚᱱ ᱯᱮ ᱱᱟᱦᱟᱜ᱾ ᱚᱦᱚᱡ᱾ ᱚ, ᱚᱦ᱾ ᱚ, ᱚᱡ᱾ ᱚᱦᱚᱡ᱾ ᱚᱠᱚᱭ᱾ ᱚ, ᱚᱠ᱾ ᱚ, ᱚᱭ᱾ ᱚᱠᱚᱭ᱾ ᱚᱰᱚᱠ᱾ ᱚ, ᱚᱰ᱾ ᱚ, ᱚᱠ᱾ ᱚᱰᱚᱠ᱾ ᱚᱢᱚᱱ᱾ ᱚ, ᱚᱢ᱾ ᱚ, ᱚᱱ᱾ ᱚᱢᱚᱱ᱾ ᱡᱳᱨ ᱞᱟᱹᱭ ᱯᱮ᱾ ᱚᱨᱚᱝ᱾ ᱚ, ᱚᱨ᱾ ᱚ, ᱚᱝ᱾ ᱚᱨᱚᱝ᱾ ᱚᱢᱚᱱ, ᱢᱚᱱ, ᱢᱚ᱾ ᱢᱚ ᱫᱚ ᱨᱚ ᱨᱮᱱᱟᱜ ᱡᱟᱝ ᱠᱟᱱᱟ, ᱦᱮᱸ? ᱚᱸᱰᱮ ᱠᱷᱚᱱ ᱜᱮ ᱟᱹᱲᱟᱹ ᱠᱚ ᱢᱟᱨᱟᱝ ᱤᱫᱤᱜ ᱠᱟᱱᱟ᱾ ᱢᱚ ᱠᱷᱚᱱ ᱢᱚᱱ ᱵᱮᱱᱟᱣ ᱮᱱᱟ, ᱢᱚᱱ ᱠᱷᱚᱱ ᱚᱢᱚᱱ ᱵᱮᱱᱟᱣ ᱮᱱᱟ᱾ ᱚᱨᱚᱝ, ᱨᱚᱝ, ᱨᱚ᱾ ᱚᱨᱚᱝ, ᱨᱚᱝ, ᱨᱚ᱾ ᱨᱚ ᱫᱚ ᱨᱚ ᱨᱮᱱᱟᱜ ᱡᱟᱝ ᱠᱟᱱᱟ, ᱨᱚ ᱠᱷᱚᱱ ᱜᱮ ᱟᱹᱲᱟᱹ ᱵᱮᱱᱟᱣ ᱤᱫᱤᱜ ᱠᱟᱱᱟ, ᱢᱟᱨᱟᱝ ᱤᱫᱤᱜ ᱠᱟᱱᱟ, ᱦᱮᱸ? ᱨᱚ, ᱨᱚᱝ, ᱚᱨᱚᱝ᱾ ᱚᱱᱠᱟ ᱢᱟᱨᱟᱝ ᱤᱫᱤᱭᱮᱱᱟ᱾ ᱤᱱᱟᱹ ᱯᱚᱨᱮ ᱱᱩᱠᱩ ᱟᱨᱚ ᱠᱮᱪᱮᱫ ᱟᱲᱟᱝ, ᱨᱟᱦᱟ ᱟᱲᱟᱝ ᱚ ᱛᱮᱵᱚᱱ ᱜᱟᱵᱟᱱ ᱠᱚᱣᱟ᱾ ᱜᱟᱵᱟᱱ ᱠᱟᱛᱮ ᱪᱮᱫ ᱞᱮᱠᱟ ᱠᱚ ᱟᱲᱟᱝᱚᱜᱼᱟ? ᱛᱚ, ᱜᱚ, ᱚᱝ, ᱞᱚ᱾ ᱛᱚ, ᱜᱚ, ᱚᱝ, ᱞᱚ᱾ ᱠᱚ, ᱡᱚ, ᱢᱚ, ᱣᱚ᱾ ᱠᱚ, ᱡᱚ, ᱢᱚ, ᱣᱚ᱾ ᱥᱚ, ᱦᱚ, ᱧᱚ, ᱨᱚ᱾ ᱥᱚ, ᱦᱚ, ᱧᱚ, ᱨᱚ᱾ ᱪᱚ, ᱫᱚ, ᱲᱚ, ᱭᱚ᱾ ᱪᱚ, ᱫᱚ, ᱲᱚ, ᱭᱚ᱾ ᱯᱚ, ᱰᱚ, ᱱᱚ, ᱲᱚ᱾ ᱯᱚ, ᱰᱚ, ᱱᱚ, ᱲᱚ᱾ ᱴᱚ, ᱵᱚ, ᱣᱚ, ᱦᱚ᱾ ᱴᱚ, ᱵᱚ, ᱣᱚ, ᱦᱚ᱾ ᱥᱚ, ᱥᱚ᱾ ᱥᱚ, ᱥᱚ᱾ ᱚᱥ, ᱚ, ᱚᱥ, ᱚᱥ ᱚ ᱥᱚᱥᱚ᱾ ᱡᱚᱡᱚ᱾ ᱚᱡ ᱚ ᱚᱡ ᱚ ᱡᱚᱡᱚ᱾ ᱡᱚᱱᱚᱜ᱾ ᱚᱡ ᱚ ᱚᱱ ᱚ ᱚᱜ ᱡᱚᱱᱚᱜ᱾ ᱦᱚᱲ᱾ ᱚᱦ ᱚ ᱚᱲ ᱦᱚᱲ᱾ ᱦᱚᱲᱢᱚ᱾ ᱚᱦ ᱚ ᱚᱲ᱾ ᱚᱢ ᱚ᱾ ᱦᱚᱲᱢᱚ᱾ ᱜᱚᱲᱚ᱾ ᱚᱜ ᱚ ᱚᱲ ᱚ ᱜᱚᱲᱚ᱾ ᱜᱚᱲᱚᱢ᱾ ᱚᱜ ᱚ ᱚᱲ ᱚ ᱚᱢ ᱜᱚᱲᱚᱢ᱾ ᱱᱚᱣᱟ ᱠᱚᱫᱚ ᱟᱹᱲᱟᱹ ᱠᱟᱱᱟ, ᱦᱮᱸ? ᱤᱱᱟᱹ ᱯᱚᱨᱮ ᱨᱚᱦᱚᱲ ᱡᱚᱡᱚ ᱨᱚᱠᱚᱲ ᱨᱚᱠᱚᱲ᱾ ᱦᱚᱴᱚᱜ ᱴᱚᱴᱠᱚ ᱴᱚᱠᱚᱲ ᱴᱚᱠᱚᱲ᱾ ᱟᱢ ᱫᱚ ᱚᱠᱚᱭ? ᱤᱧ ᱫᱚ ᱢᱚᱥᱚ᱾ ᱡᱚᱡᱚ ᱯᱚᱡᱚ᱾ ᱟᱞᱚᱢ ᱡᱚᱡᱚᱢᱚ᱾ ᱠᱚᱠᱚᱨ᱾ ᱚᱠ ᱚ ᱚᱠ ᱚ ᱚᱨ ᱠᱚᱠᱚᱨ᱾ ᱵᱚᱛᱚᱨ᱾ ᱚᱵ ᱚ ᱚᱛ ᱚ ᱚᱨ ᱵᱚᱛᱚᱨ᱾ ᱠᱚᱠᱞᱚ᱾ ᱚᱠ ᱚ ᱚᱠ᱾ ᱚᱞ ᱚ᱾ ᱠᱚᱠᱞᱚ᱾ ᱮ, ᱡᱳᱨ ᱞᱟᱹᱭ ᱯᱮ, ᱫᱮᱞᱟ ᱡᱳᱨ ᱵᱟᱢ ᱞᱟᱹᱭᱟ᱾ ᱵᱟᱢ ᱞᱟᱹᱭ ᱫᱟᱲᱮᱭᱟᱜᱼᱟ ᱱᱟᱦᱟᱜ ᱮᱠᱫᱚᱢ ᱮᱠᱞᱟ ᱨᱮ ᱱᱟᱦᱟᱜ᱾ ᱮᱠᱞᱟ ᱛᱮ ᱢᱤᱫ ᱦᱚᱲ ᱢᱤᱫ ᱦᱚᱲᱤᱧ ᱠᱩᱞᱤ ᱯᱮᱭᱟ ᱱᱟᱦᱟᱜ᱾ ᱡᱚᱛᱚ ᱦᱚᱲ ᱢᱤᱫ ᱥᱟᱶᱛᱮ ᱡᱳᱨ ᱡᱳᱨ ᱞᱟᱹᱭ ᱯᱮ, ᱡᱳᱨ ᱞᱟᱹᱭ ᱨᱮᱭᱟᱜ ᱪᱮᱥᱴᱟᱭ ᱛᱟᱵᱚᱱ ᱯᱮ᱾ ᱠᱚᱝᱠᱚ᱾ ᱚᱠ ᱚ ᱚᱝ᱾ ᱚᱠ ᱚ ᱚᱝ᱾ ᱚᱠ ᱚ᱾ ᱠᱚᱝᱠᱚ᱾ ᱟᱞᱚᱢ ᱵᱚᱛᱚᱨᱚᱜᱼᱟ᱾ ᱟᱞᱚᱢ ᱢᱚᱠᱚᱧᱚᱜᱼᱟ᱾ ᱠᱚᱠᱚᱨ ᱠᱚ ᱠᱚᱠᱞᱚᱜᱼᱟ᱾ ᱟᱢ ᱟᱞᱚᱢ ᱠᱚᱠᱞᱚᱜᱼᱟ᱾ ᱤᱧ ᱟᱭᱳ᱾ ᱤᱧ ᱜᱚ᱾ ᱤᱧ ᱟᱭᱳ ᱫᱚ ᱤᱧ ᱜᱚᱭᱚ᱾ ᱤᱧ ᱟᱭᱳ ᱟᱢ ᱟᱭᱳ ᱫᱚ᱾ ᱤᱧ ᱜᱚᱭᱚ᱾ ᱛᱚᱞᱚᱝ᱾ ᱛᱚᱞᱚᱝ᱾ ᱚᱛ ᱚ ᱚᱞ ᱚ ᱚᱝ ᱛᱚᱞᱚᱝ᱾ ᱚᱛ ᱚ ᱚᱞ ᱚ ᱚᱝ ᱛᱚᱞᱚᱝ᱾ ᱢᱚᱞᱚᱝ᱾ ᱢᱚᱞᱚᱝ᱾ ᱚᱢ ᱚ ᱚᱞ ᱚ ᱚᱝ ᱢᱚᱞᱚᱝ᱾ ᱚᱢ ᱚ ᱚᱞ ᱚ ᱚᱝ ᱢᱚᱞᱚᱝ᱾ ᱦᱚᱞᱚᱝ᱾ ᱦᱚᱞᱚᱝ᱾ ᱚᱦ ᱚ᱾ ᱚᱦ ᱚ᱾ ᱚᱞ ᱚ᱾ ᱚᱞ ᱚ᱾ ᱚᱝ᱾ ᱚᱝ᱾ ᱦᱚᱞᱚᱝ᱾ ᱦᱚᱞᱚᱝ᱾ ᱜᱚᱛᱚᱢ᱾ ᱜᱚᱛᱚᱢ᱾ ᱚᱜ ᱚ᱾ ᱚᱜ ᱚ᱾ ᱚᱛ ᱚ᱾ ᱚᱛ ᱚ᱾ ᱚᱢ᱾ ᱚᱢ᱾ ᱜᱚᱛᱚᱢ᱾ ᱜᱚᱛᱚᱢ᱾ ᱞᱚᱫᱚᱢ᱾ ᱞᱚᱫᱚᱢ᱾ ᱚᱞ ᱚ᱾ ᱚᱞ ᱚ᱾ ᱚᱫ ᱚ᱾ ᱚᱫ ᱚ᱾ ᱚᱢ᱾ ᱚᱢ᱾ ᱞᱚᱫᱚᱢ᱾ ᱞᱚᱫᱚᱢ᱾ ᱯᱚᱴᱚᱢ᱾ ᱯᱚᱴᱚᱢ᱾ ᱚᱯ ᱚ᱾ ᱚᱯ ᱚ᱾ ᱚᱴ ᱚ᱾ ᱚᱴ ᱚ᱾ ᱚᱢ᱾ ᱚᱢ᱾ ᱯᱚᱴᱚᱢ᱾ ᱯᱚᱴᱚᱢ᱾ ᱚᱲᱢᱚᱡ᱾ ᱚᱲᱢᱚᱡ᱾ ᱚ ᱚᱲ᱾ ᱚ ᱚᱲ᱾ ᱚᱢ ᱚ ᱚᱡ᱾ ᱚᱢ ᱚ ᱚᱡ᱾ ᱚᱲᱢᱚᱡ᱾ ᱚᱲᱢᱚᱡ᱾ ᱥᱚᱥᱨᱚᱡ᱾ ᱥᱚᱥᱨᱚᱡ᱾ ᱚᱥ ᱚ ᱚᱥ᱾ ᱚᱥ ᱚ ᱚᱥ᱾ ᱚᱨ ᱚ ᱚᱡ᱾ ᱚᱨ ᱚ ᱚᱡ᱾ ᱥᱚᱥᱨᱚᱡ᱾ ᱥᱚᱥᱨᱚᱡ᱾ ᱯᱚᱴᱠᱚᱡ᱾ ᱯᱚᱴᱠᱚᱡ᱾ ᱚᱯ ᱚ ᱚᱴ᱾ ᱚᱯ ᱚ ᱚᱴ᱾ ᱚᱠ ᱚ ᱚᱡ᱾ ᱚᱠ ᱚ ᱚᱡ᱾ ᱯᱚᱴᱠᱚᱡ᱾ ᱯᱚᱴᱠᱚᱡ᱾ ᱠᱚᱸᱜ ᱦᱚᱴᱚᱜ ᱠᱚᱭᱰᱚᱜ᱾ ᱠᱚᱸᱜ ᱦᱚᱴᱚᱜ ᱠᱚᱭᱰᱚᱜ᱾ ᱦᱚᱨᱚ ᱦᱚᱴᱚᱜ ᱥᱚᱢᱰᱚᱜ᱾ ᱦᱚᱨᱚ ᱦᱚᱴᱚᱜ ᱥᱚᱢᱰᱚᱜ᱾ ᱠᱚᱸᱜ ᱦᱚᱴᱚᱜ ᱫᱚ ᱠᱚᱭᱰᱚᱜ ᱜᱮᱭᱟ ᱥᱮ? ᱱᱚᱝᱠᱟ ᱠᱚᱭᱰᱚᱜ ᱜᱮᱭᱟ ᱥᱮ? ᱱᱚᱝᱠᱟ ᱠᱚ ᱥᱚᱜᱟᱜᱟ, ᱦᱮᱸ? ᱟᱨ ᱦᱚᱨᱚ ᱦᱚᱴᱚᱜ ᱥᱚᱢᱰᱚᱜ᱾ ᱟᱵᱚ ᱫᱚ ᱦᱚᱲ ᱦᱚᱯᱚᱱ᱾ ᱟᱵᱚ ᱫᱚ ᱦᱚᱲ ᱦᱚᱯᱚᱱ᱾ ᱟᱵᱚ ᱫᱚᱵᱚ ᱨᱚᱲᱟ᱾ ᱟᱵᱚ ᱫᱚᱵᱚ ᱨᱚᱲᱟ᱾ ᱟᱵᱚ ᱵᱚ ᱞᱚᱜᱚᱱᱚᱜᱼᱟ᱾ ᱟᱵᱚ ᱵᱚ ᱞᱚᱜᱚᱱᱚᱜᱼᱟ᱾ ᱚᱞᱚᱜ ᱵᱚ ᱞᱚᱜᱚᱱᱚᱜᱼᱟ᱾ ᱚᱞᱚᱜ ᱵᱚ ᱞᱚᱜᱚᱱᱚᱜᱼᱟ᱾ ᱚᱞ ᱵᱚ ᱮᱛᱚ ᱡᱚᱝᱟ᱾ ᱚᱞ ᱵᱚ ᱮᱛᱚ ᱡᱚᱝᱟ᱾ ᱨᱚᱲ ᱵᱚ ᱮᱛᱚ ᱡᱚᱝᱟ᱾ ᱨᱚᱲ ᱵᱚ ᱮᱛᱚ ᱡᱚᱝᱟ᱾ ᱱᱤᱛᱚᱜ ᱪᱮᱫ ᱵᱚᱱ ᱮᱛᱚᱭᱮᱜᱼᱟ? ᱦᱮᱸ? ᱨᱚᱲ ᱵᱚᱱ ᱮᱛᱚᱜ ᱠᱟᱱᱟ, ᱦᱮᱸ? ᱨᱚᱲ ᱠᱚ ᱱᱚᱝᱠᱟ ᱡᱩᱫᱤ ᱵᱟᱵᱚᱱ ᱯᱟᱲᱦᱟᱣ ᱠᱟᱜᱼᱟ, ᱮᱱᱠᱷᱟᱱ ᱨᱚᱲ ᱫᱟᱲᱮᱭᱟᱜᱼᱟ ᱵᱚᱱ? ᱵᱟᱵᱚ ᱚᱞ ᱯᱟᱲᱦᱟᱜ ᱠᱟᱱ ᱛᱮᱜᱮ ᱟᱵᱚᱣᱟᱜ ᱨᱚᱲ ᱠᱚ ᱠᱚᱢ ᱤᱫᱤᱜ ᱠᱟᱱᱟ᱾ ᱚᱱᱟ ᱤᱫᱤ ᱠᱟᱛᱮ ᱯᱟᱲᱦᱟᱣ ᱟᱹᱰᱤ ᱡᱟᱹᱨᱩᱲᱟ, ᱦᱮᱸ? ᱟᱹᱰᱤ ᱞᱟᱹᱠᱛᱤᱭᱟ᱾